ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱦᱩᱭᱩᱜ ᱠᱟᱱᱟ, ᱵᱟᱝᱞᱟ ᱛᱮᱫᱚ ᱡᱟᱦᱟᱸ ᱠᱚ ᱞᱟᱹᱭᱟ ᱠᱚ ᱵᱤᱡᱚᱭᱟ ᱫᱚ ᱦᱚᱞᱟ ᱞᱮ ᱫᱟᱜ ᱠᱟᱱᱟ᱾ ᱟᱨ ᱟᱞᱮ ᱱᱚᱰᱮ ᱱᱚᱣᱟ ᱫᱷᱟᱨᱮ ᱦᱤᱡᱩᱜ ᱢᱮ ᱠᱟᱹᱴᱞᱩ᱾ ᱟᱨ ᱟᱞᱮ ᱫᱚ ᱢᱟᱢᱟ ᱚᱲᱟᱜ ᱞᱮ ᱪᱟᱞᱟᱜ ᱠᱟᱱᱟ ᱛᱮᱦᱮᱧ ᱫᱚ᱾ ᱮᱠᱪᱩᱭᱮᱞᱤ ᱚᱸᱰᱮ ᱠᱟᱨᱟᱢ ᱦᱩᱭᱩᱜ ᱠᱟᱱᱟ ᱟᱨ ᱛᱮᱦᱮᱧ ᱫᱚ ᱫᱚᱱ, ᱛᱚ ᱚᱱᱟ ᱫᱚᱱ ᱧᱮᱞ ᱜᱮᱞᱮ ᱪᱟᱞᱟᱜ ᱠᱟᱱᱟᱞᱮ᱾ ᱟᱨ ᱟᱞᱮ ᱢᱟᱥᱤ ᱛᱟᱠᱚ ᱴᱷᱮᱱ ᱞᱮ ᱦᱮᱡ ᱠᱟᱱ ᱛᱟᱦᱮᱸ, ᱦᱚᱯᱚᱱ ᱢᱟᱥᱤ ᱛᱟᱠᱚ ᱴᱷᱮᱱ ᱠᱷᱤᱡᱩᱨᱤᱭᱟᱹ᱾ ᱟᱨ ᱡᱚᱠᱷᱚᱱ ᱦᱮᱡ ᱵᱟᱝ ᱚᱱᱟ ᱦᱚᱛᱮᱡ ᱛᱮ, ᱟᱨ ᱚᱱᱟ ᱦᱚᱛᱮᱡ ᱛᱮ ᱱᱚᱸᱰᱮ ᱠᱷᱚᱱᱟᱜ ᱜᱮᱞᱮ ᱪᱟᱞᱟᱜ ᱠᱟᱱᱟᱞᱮ ᱢᱟᱠᱷᱱᱩ᱾ ᱟᱨ ᱱᱚᱸᱰᱮ ᱠᱷᱚᱱ ᱫᱚ ᱢᱟᱠᱷᱱᱩ ᱫᱚ ᱠᱷᱩᱵ ᱫᱚ ᱵᱟᱝ ᱥᱟᱺᱜᱤᱧᱟ, ᱥᱩᱨ ᱜᱮᱭᱟ᱾ ᱛᱚ ᱛᱟᱲᱟᱢ ᱛᱮᱫᱚ ᱛᱷᱚᱲᱟ ᱥᱟᱺᱜᱤᱧ ᱜᱮᱭᱟ, ᱵᱟᱠᱷᱟᱱ ᱫᱚ ᱥᱩᱨ ᱜᱮᱭᱟ᱾ ᱵᱤᱨ ᱵᱤᱨ ᱛᱮ ᱪᱟᱞᱟᱣ ᱞᱮᱱᱠᱷᱟᱱ ᱫᱚ, ᱛᱟᱦᱚᱞᱮ ᱫᱚ ᱵᱤᱨ ᱵᱤᱨ ᱛᱮᱫᱚ ᱵᱟᱞᱮ ᱪᱟᱞᱟᱜ ᱟᱞᱮ, ᱠᱟᱨᱚᱱ ᱫᱚ ᱵᱷᱩᱛ ᱠᱚ ᱩᱰᱩᱠ ᱠᱟᱱᱟ ᱠᱚ᱾ ᱪᱚᱞᱚ, ᱠᱤᱱ ᱠᱚᱭᱚᱜ ᱠᱤᱱ ᱯᱮ ᱵᱟᱨᱭᱟ ᱥᱩᱱᱫᱚᱨᱤ᱾ ᱛᱟᱲᱟᱢ ᱛᱮ ᱵᱟᱹᱠᱤᱱ ᱪᱟᱞᱟᱜᱼᱟ, ᱟᱫᱚ ᱢᱟᱱᱮ ᱵᱤᱥᱟᱞ VIP ᱮᱠᱫᱚᱢ᱾ ᱮᱭ, ᱟᱹᱞᱤᱧ ᱛᱟᱲᱟᱢ ᱛᱮ ᱞᱤᱧ ᱪᱟᱞᱟᱜ ᱠᱟᱱᱟ᱾ ᱠᱩᱴᱩᱞᱤ ᱫᱚ ᱞᱟᱹᱭᱫᱟ, "ᱩᱱᱟᱹᱜ ᱥᱟᱺᱜᱤᱧ ᱛᱟᱲᱟᱢ ᱞᱟᱜᱟᱜᱼᱟ, ᱳ ᱢᱟ, ᱠᱤ ᱠᱚᱥᱴᱚ, ᱰᱷᱚᱝ᱾" ᱟᱹᱞᱤᱧ ᱫᱚ ᱵᱟᱹᱞᱤᱧ ᱞᱟᱹᱭ ᱠᱟᱫᱟ᱾ ᱛᱟᱲᱟᱢ ᱛᱟᱲᱟᱢ ᱛᱮᱢ ᱦᱟᱨᱟᱭᱮᱱᱟ᱾ ᱵᱟᱝ᱾ ᱛᱤᱱᱟᱹᱜ ᱥᱤᱛᱩᱝ ᱠᱟᱱᱟ ᱛᱮᱦᱮᱧ᱾ ᱥᱤᱛᱩᱝ, ᱥᱟᱱᱛᱟᱲ ᱦᱩᱭ ᱠᱟᱛᱮ ᱥᱤᱛᱩᱝ ᱮ ᱠᱚᱥᱴᱚᱣᱟᱜ ᱠᱟᱱᱟ᱾ ᱱᱚᱣᱟ ᱵᱷᱤᱰᱤᱭᱳ ᱛᱤᱥᱮᱢ ᱮᱰᱤᱴᱟ? ᱵᱟᱝ᱾ ᱵᱟᱹᱧ ᱮᱰᱤᱴᱟ, ᱱᱚᱝᱠᱟ ᱛᱮᱜᱮᱧ ᱫᱚᱦᱚ ᱠᱟᱜᱼᱟ᱾ ᱢᱚᱡᱽ ᱜᱮ ᱥᱚᱴᱟᱝ᱾ ᱟᱢ ᱞᱟᱦᱟ ᱨᱮ ᱛᱤᱱᱟᱹᱜ ᱵᱞᱚᱜ ᱵᱟᱹᱜᱤ ᱢᱮᱱᱟᱜ ᱛᱟᱢᱟ ᱟᱯᱞᱳᱰ ᱛᱮ, ᱟᱨ ᱱᱚᱣᱟ ᱱᱤᱛᱚᱜ ᱪᱤᱠᱟᱹᱭᱮᱱᱟ? ᱟᱯᱞᱳᱰ ᱤᱫᱤ ᱦᱩᱭᱩᱜᱼᱟ, ᱵᱮᱱᱟᱣ ᱤᱫᱤ ᱦᱩᱭᱩᱜᱼᱟ᱾ ᱪᱤᱠᱟᱹᱭᱮᱱᱟ? ᱛᱮ ᱪᱮᱫ ᱚᱱᱟ ᱫᱚ ᱪᱮᱫᱟᱜ ᱮᱢ ᱤᱭᱟᱹᱭᱮᱫᱟ? ᱟᱨ ᱳᱭ ᱢᱤᱫᱴᱟᱝ ᱟᱞᱮ ᱨᱮᱱ ᱴᱷᱮᱵᱞᱮ᱾ ᱥᱩᱱᱫᱚᱨᱤ᱾ ᱟᱞᱮ ᱛᱟᱲᱟᱢ ᱛᱮᱞᱮ ᱪᱟᱞᱟᱜ ᱠᱟᱱᱟ ᱟᱨ ᱜᱩᱱᱯᱩᱨᱟᱹ ᱢᱳᱲ ᱠᱷᱚᱱ ᱯᱚᱞᱚᱨ ᱠᱚ ᱪᱤᱠᱟᱹ ᱠᱟᱱᱟ᱾ ᱚᱱᱟ ᱠᱚ ᱵᱟᱜᱟᱣ ᱤᱫᱤ ᱠᱟᱹᱛᱤᱧ ᱢᱮ᱾ ᱚᱱᱟ ᱠᱚᱞᱮ ᱦᱟᱛᱟᱣ ᱠᱮᱫᱟᱞᱮ ᱟᱨ ᱢᱤᱥᱴᱤ ᱞᱮ ᱦᱟᱛᱟᱣ ᱠᱮᱫᱟ, ᱡᱮᱦᱮᱛᱩ ᱢᱟᱢᱟᱭ ᱫᱚ ᱵᱟᱹᱱᱩᱭᱟ᱾ ᱛᱚ ᱢᱟᱢᱟ ᱟᱭᱳ ᱠᱚᱭᱚᱜ ᱦᱚᱨ ᱠᱟᱫᱟᱭ ᱦᱟᱸᱜ, ᱪᱟᱞᱟᱜ ᱠᱟᱱᱟᱞᱮ ᱛᱚ᱾ ᱚᱱᱟ ᱦᱚᱛᱮᱡ ᱛᱮ ᱢᱤᱥᱴᱤ ᱠᱚᱞᱮ ᱦᱟᱛᱟᱣ ᱠᱮᱫᱟᱞᱮ ᱟᱨ ᱚᱱᱟ ᱟᱞᱮ ᱞᱟᱹᱜᱤᱫ ᱡᱚᱢ ᱡᱚᱢ ᱛᱮ ᱪᱟᱞᱟᱜ ᱞᱮ ᱦᱟᱛᱟᱣ ᱠᱮᱫᱟ᱾ ᱟᱨ ᱩᱱᱠᱤᱱ ᱧᱮᱞ ᱠᱤᱱ ᱯᱮ, ᱱᱩᱠᱤᱱ ᱫᱟᱛᱞᱤ ᱫᱚ ᱡᱚᱢ ᱠᱤᱱ ᱮᱦᱚᱵ ᱠᱟᱫᱟ ᱠᱤᱱ ᱮᱠᱫᱚᱢ᱾ ᱠᱚᱴᱚᱠ ᱠᱚᱴᱚᱠ ᱞᱮᱠᱷᱟᱱ ᱵᱟᱝ ᱦᱩᱭᱩᱜᱼᱟ᱾ ᱟᱨ ᱛᱟᱦᱞᱮ ᱜᱩᱲᱫᱷᱟᱹᱣ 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 ᱛᱮᱞᱮ ᱟᱬᱜᱚ ᱞᱟᱹᱜᱤᱫ ᱞᱮ᱾ ᱥᱮᱨᱚᱠᱚᱢ ᱫᱟᱬᱟᱱ ᱞᱮ ᱦᱮᱡ ᱟᱠᱟᱱᱟ᱾ ᱥᱮᱨᱚᱠᱚᱢ ᱜᱩᱱᱯᱩᱨᱟᱹ ᱫᱷᱟᱲᱟᱝ, ᱯᱩᱨᱟᱹ ᱜᱩᱱᱯᱩᱨᱟᱹ ᱫᱷᱟᱲᱟᱝ, ᱵᱤᱠᱠᱷᱟᱛᱚ ᱫᱷᱟᱲᱟᱝ ᱮᱠᱫᱚᱢ ᱯᱩᱨᱟᱹ᱾ ᱜᱩᱲᱫᱷᱟᱹᱣ ᱜᱩᱲᱫᱷᱟᱹᱣ ᱛᱮ ᱟᱬᱜᱚ ᱞᱮᱠᱷᱟᱱ ᱜᱮ ᱢᱟᱢᱟ ᱚᱲᱟᱜ ᱫᱚ ᱠᱩᱞᱦᱤ ᱨᱮ᱾ ᱦᱟᱱᱛᱮ ᱨᱟᱥᱛᱟ ᱫᱚ ᱵᱟᱝ ᱧᱮᱞᱚᱜ ᱠᱟᱱᱟ, ᱢᱟᱱᱮ ᱚᱸᱰᱮ ᱫᱚ ᱦᱟᱱᱛᱮ ᱤᱭᱟᱹ ᱠᱟᱛᱮ ᱛᱟᱞᱟ ᱨᱟᱥᱛᱟ ᱫᱚ ᱟᱞᱚᱵᱤᱱ ᱪᱟᱞᱟᱜᱼᱟ᱾ ᱟᱨ ᱩᱱᱠᱤᱱ ᱧᱮᱞ ᱠᱤᱱ ᱵᱤᱱ, ᱵᱟᱨᱭᱟ ᱰᱟᱹᱱ ᱮᱨᱟ᱾ ᱩᱵ ᱠᱤᱱ ᱟᱲᱟᱜ ᱠᱟᱫᱟ, ᱫᱷᱟᱹᱞᱩᱭ ᱫᱷᱟᱹᱞᱩᱭ ᱠᱤᱱ ᱫᱟᱹᱲᱟᱜ ᱠᱟᱱᱟ ᱠᱤᱱ᱾ ᱵᱟᱝ ᱵᱩᱡᱩᱜ ᱠᱟᱱᱟ ᱩᱱᱟᱹᱜ ᱥᱮ? ᱟᱢ ᱫᱚ ᱪᱮᱫᱟᱜ ᱵᱟᱢ ᱡᱚᱢ ᱫᱟᱢ ᱦᱮᱸ ᱫᱤᱫᱤ? ᱦᱮᱸ, ᱤᱧ ᱟᱯᱮ ᱡᱚᱢ ᱪᱟᱵᱟᱭ ᱯᱮ ᱟᱨ ᱛᱟᱨᱯᱚᱨᱮᱧ ᱡᱚᱢᱟ᱾ ᱠᱷᱟᱣᱟ ᱢᱮᱭᱟ ᱞᱟᱝ᱾ ᱱᱚᱜᱼᱚᱭ ᱛᱚᱨᱟ ᱦᱟᱱᱮ ᱯᱩᱨᱟᱹ ᱨᱟᱥᱛᱟ ᱦᱟᱱᱮ ᱠᱟᱛᱮ ᱪᱟᱞᱟᱜ ᱠᱟᱱᱟ᱾ ᱮ, ᱱᱚᱛᱮ ᱦᱤᱡᱩᱜ ᱢᱮ᱾ ᱢᱟᱱᱮ ᱯᱩᱨᱟᱹ ᱡᱚᱝᱜᱚᱞ, ᱡᱚᱝᱜᱚᱞ ᱛᱟᱞᱟᱨᱮ ᱦᱟᱸᱜ ᱟᱹᱛᱩ᱾ ᱮᱠᱫᱚᱢ᱾ ᱫᱟᱲᱮᱭᱟᱜᱼᱟ, ᱯᱟᱱᱛᱮ ᱛᱤᱱᱟᱹᱜ ᱠᱷᱟᱸᱡᱟᱝ ᱜᱮᱭᱟ, ᱮᱠᱫᱚᱢ ᱱᱚᱛᱮ ᱛᱤᱱᱟᱹᱜ ᱞᱟᱛᱟᱨ, ᱯᱩᱨᱟᱹ ᱞᱟᱛᱟᱨ᱾ ᱱᱚᱣᱟ ᱠᱚᱨᱮ ᱫᱚ ᱯᱩᱨᱟᱹ ᱞᱟᱛᱟᱨ ᱜᱮᱭᱟ᱾ ᱚᱠᱟᱨᱮ? ᱚᱠᱟᱨᱮ ᱩᱫ? ᱪᱮᱫ ᱧᱮᱞ ᱞᱮᱜᱮ ᱵᱚᱱ᱾ ᱡᱚᱢ ᱩᱫ ᱥᱮ ᱵᱟᱝ ᱩᱫ? ᱡᱚᱢ ᱩᱫ ᱜᱮ ᱠᱟᱱᱟ᱾ ᱟᱫᱚ ᱞᱟᱹᱭ ᱠᱟᱫᱟ ᱠᱚ ᱡᱮ ᱡᱚᱠᱷᱚᱱ ᱯᱮ ᱪᱟᱞᱟᱜᱼᱟ, ᱡᱟᱦᱟᱸ ᱚᱲᱟᱜ ᱠᱷᱚᱱᱟᱜ ᱯᱮ ᱩᱰᱩᱠᱚᱜᱼᱟ, ᱢᱤᱫ ᱫᱷᱟᱣ ᱟᱢ ᱫᱚ ᱨᱩᱢ ᱨᱮ ᱚᱠᱟᱨᱮ ᱵᱟᱢ ᱛᱟᱦᱮᱸ ᱠᱟᱱᱟ᱾ ᱚᱱᱟ ᱥᱟᱹᱨᱤ ᱥᱟᱹᱨᱤ ᱠᱚ ᱛᱩᱞᱟᱹᱣ ᱫᱟ ᱥᱮ? ᱞᱟᱹᱭ ᱢᱮ, ᱞᱟᱹᱭ ᱢᱮ᱾ ᱞᱟᱹᱭ ᱢᱮ ᱛᱚᱵᱮ᱾ ᱡᱚᱠᱷᱚᱱ ᱚᱲᱟᱜ ᱠᱷᱚᱱᱟᱜ ᱯᱮ ᱩᱰᱩᱠᱚᱜᱼᱟ, ᱦᱮᱸ, ᱨᱟᱥᱛᱟ ᱨᱮ ᱡᱟᱦᱟᱱᱟᱜ ᱯᱮ ᱦᱟᱛᱟᱣ ᱨᱮᱦᱚᱸ, ᱠᱤᱱᱛᱩ ᱢᱟᱱᱮ ᱵᱚᱞᱚ ᱠᱟᱛᱮ ᱵᱟᱥᱟᱜ ᱫᱚ ᱵᱟᱝ ᱜᱟᱱᱚᱜᱼᱟ᱾ ᱟᱨ ᱡᱟᱦᱟᱸᱢ ᱦᱟᱛᱟᱣᱟ, ᱢᱤᱫ ᱢᱚᱱᱮ ᱛᱮ ᱦᱟᱛᱟᱣ ᱢᱮ᱾ ᱢᱟᱱᱮ? ᱢᱤᱫ ᱢᱚᱱᱮ ᱛᱮ ᱦᱟᱛᱟᱣ ᱠᱟᱛᱮ ᱪᱟᱞᱟᱜ ᱦᱩᱭᱩᱜᱼᱟ, ᱡᱮ ᱱᱩᱭ ᱦᱟᱛᱟᱣᱟ, ᱵᱟᱹᱧ ᱦᱟᱛᱟᱣᱟ, ᱫᱩᱦᱮᱨ ᱵᱮᱦᱮᱨ ᱚᱱᱠᱟ ᱢᱚᱱᱮ ᱠᱟᱛᱮ ᱫᱚ ᱵᱟᱝ᱾ ᱦᱮᱸ ᱛᱚ, ᱚᱠᱚᱭ ᱫᱩᱦᱮᱨ ᱵᱮᱦᱮᱨᱚᱜ ᱠᱟᱱᱟ? ᱩᱫ ᱵᱚᱱ ᱧᱮᱞ ᱟᱵᱚᱱ, ᱟᱵᱚ ᱫᱚ ᱦᱟᱛᱟᱣ ᱫᱚᱵᱚᱱ᱾ ᱤᱧ ᱧᱮᱞ ᱥᱟᱱᱟᱧ ᱠᱟᱱᱟ ᱪᱮᱫ ᱚᱢᱚᱱ ᱠᱟᱱᱟ᱾ ᱟᱫᱚ ᱚᱱᱟᱜᱮ ᱢᱮᱱᱫᱟ, ᱢᱤᱫ ᱢᱚᱱᱮ ᱛᱮ ᱩᱰᱩᱠ ᱦᱤᱡᱩᱜᱼᱟ᱾ ᱚᱱᱟ ᱦᱚᱛᱮᱡ ᱛᱮ ᱚᱱᱮ ᱞᱟᱹᱰᱩ ᱦᱟᱛᱟᱣ ᱤᱧ ᱫᱩᱦᱮᱨ ᱵᱮᱦᱮᱨ ᱠᱮᱫᱮᱭᱟ, ᱟᱫᱚᱧ ᱪᱤᱱᱛᱟᱹ ᱠᱮᱫᱟ, ᱦᱟᱱᱟ ᱵᱟᱨᱟᱜ ᱠᱟᱛᱷᱟᱧ ᱪᱤᱱᱛᱟᱹ ᱠᱮᱫᱟ, ᱚᱱᱟᱛᱮ ᱟᱢ ᱠᱟᱠᱟ ᱟᱨᱦᱚᱸᱧ ᱨᱩᱣᱟᱹᱲ ᱠᱮᱫᱮᱭᱟ, ᱢᱮᱛᱟᱭ ᱠᱟᱱᱟ, ᱦᱟᱛᱟᱣ ᱟᱹᱜᱩᱭ ᱢᱮ᱾ ᱦᱤᱡᱩᱜ ᱢᱮ ᱫᱮᱞᱟ ᱠᱩᱴᱞᱩ᱾ ᱦᱤᱡᱩᱜ ᱯᱮ, ᱱᱚᱛᱮ ᱫᱚ ᱦᱤᱡᱩᱜ ᱯᱮ, ᱱᱚᱣᱟ ᱠᱚᱨᱮ ᱫᱚ ᱵᱨᱮᱠ ᱠᱚ ᱵᱟᱭ ᱥᱟᱵᱟ, ᱵᱩᱡᱽ? ᱟᱨ ᱜᱮᱭᱟ ᱚᱲᱟᱜ ᱠᱟᱱᱟ ᱫᱚ᱾ ᱢᱟᱱᱮ ᱢᱟᱠᱷᱱᱩ ᱜᱚᱰᱟ ᱡᱚᱠᱷᱚᱱ ᱯᱮ ᱨᱩᱣᱟᱹᱲᱟ, ᱩᱱ ᱜᱤᱫᱽᱨᱟᱹ ᱠᱚ ᱡᱚᱠᱷᱚᱱ ᱡᱟᱶᱟᱭ ᱚᱲᱟᱜ ᱯᱮ ᱪᱟᱞᱟᱜᱼᱟ, ᱡᱟᱦᱟᱸ ᱛᱤᱱᱟᱹᱜ ᱧᱤᱫᱟᱹ ᱯᱮ ᱨᱩᱣᱟᱹᱲ ᱨᱮᱦᱚᱸ, ᱢᱤᱫ ᱤᱭᱟᱹ ᱛᱮ ᱨᱩᱣᱟᱹᱲ ᱥᱮᱱᱚᱜ ᱯᱮ᱾ ᱢᱟᱱᱮ ᱢᱤᱫ ᱢᱚᱱᱮ ᱛᱮ ᱥᱤᱫᱷᱟᱹ ᱠᱟᱛᱮ ᱱᱚᱝᱠᱟ ᱨᱟᱥᱛᱟ᱾ ᱟᱞᱮ ᱫᱚ ᱯᱩᱨᱟᱹ ᱛᱟᱞᱟ ᱵᱤᱨ ᱨᱮᱞᱮ ᱦᱮᱡ ᱠᱟᱱᱟᱞᱮ, ᱟᱨ ᱱᱚᱜᱼᱚᱭ ᱦᱟᱸᱰᱮ ᱢᱤᱫᱴᱮᱱ ᱩᱫ ᱞᱮ ᱧᱟᱢ ᱠᱟᱫᱟᱞᱮ᱾ ᱛᱚ ᱵᱟᱞᱮ ᱤᱫᱤᱭᱟ ᱤᱫᱤ ᱫᱚ, ᱦᱟᱸᱰᱮ ᱚᱸᱰᱮ ᱟᱨᱟᱜ ᱟᱨᱟᱜ ᱧᱮᱞᱚᱜ ᱠᱟᱱ ᱡᱟᱦᱟᱸ ᱚᱸᱰᱮ ᱟᱨᱟᱜ ᱧᱮᱞ ᱯᱮ, ᱛᱤᱱᱟᱹᱜ ᱪᱮᱛᱟᱱ ᱨᱮ ᱰᱩᱝᱨᱤ, ᱟᱞᱮ ᱛᱤᱱᱟᱹᱜ ᱞᱟᱛᱟᱨ ᱞᱟᱛᱟᱨ ᱛᱮ ᱟᱞᱮ ᱞᱮ ᱪᱟᱞᱟᱜ ᱠᱟᱱᱟ᱾ ᱵᱤᱨ ᱟᱨᱠᱤ, ᱰᱩᱝᱨᱤᱧ ᱞᱟᱹᱭᱫᱟ, ᱥᱚᱨᱤ᱾ ᱤᱧ ᱠᱟᱠᱟ ᱫᱚ ᱩᱱᱤ ᱵᱟᱫᱩᱲ ᱞᱮᱠᱟ ᱧᱮᱞᱚᱜ ᱠᱟᱱᱟ, ᱤᱧ ᱦᱚᱯᱚᱱ ᱠᱟᱠᱟ ᱫᱚ᱾ ᱥᱩᱨ ᱨᱮ ᱢᱟᱢᱟ ᱚᱲᱟᱜ ᱛᱚ, ᱦᱟᱛᱟ ᱜᱮᱞᱮ ᱪᱟᱞᱟᱜ ᱠᱟᱱᱟ, ᱮᱢᱱᱤ ᱜᱮ᱾ ᱡᱟᱦᱟᱸ ᱥᱚᱸᱜᱮ ᱛᱮ ᱦᱚᱨᱚᱜ ᱛᱟᱦᱮᱸ ᱠᱟᱱ ᱛᱟᱞᱮᱭᱟ, ᱚᱱᱟ ᱛᱮᱜᱮ ᱪᱚᱞᱚ᱾ ᱤᱧ ᱠᱟᱹᱠᱤ ᱟᱨ ᱤᱧᱟᱹᱜ ᱢᱮᱫᱦᱟ ᱠᱟᱹᱴᱤᱡ ᱢᱤᱫ ᱜᱮᱛᱟᱞᱤᱧᱟ ᱥᱮ, ᱜᱩᱞᱩ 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 ᱜᱩᱞᱩ, ᱟᱫᱚ ᱤᱧ ᱫᱚᱧ ᱪᱮᱯᱲᱤ ᱪᱟᱵᱟᱭᱮᱱᱟ ᱫᱟᱭᱟ ᱜᱮ᱾ ᱟᱹᱞᱤᱧᱟᱜ ᱢᱮᱱᱴᱟᱞᱤᱴᱤ ᱫᱚ ᱮᱠᱤ ᱜᱮᱛᱟᱞᱤᱧᱟ᱾ ᱠᱟᱱᱟᱞᱮ ᱮᱠᱷᱚᱱᱳ ᱟᱬᱜᱚ ᱟᱹᱰᱤ ᱞᱮ ᱮᱦᱚᱵᱟ, ᱟᱨ ᱦᱟᱱᱛᱮ ᱧᱮᱞ ᱯᱮ ᱪᱮᱛᱟᱱ᱾ ᱮ, ᱫᱮᱞᱟ ᱦᱤᱡᱩᱜ ᱵᱮᱱ᱾ ᱞᱮ ᱦᱮᱡ ᱥᱮᱴᱮᱨ ᱟᱠᱟᱱᱟ ᱟᱞᱮᱭᱟᱜ ᱡᱟᱶᱟᱭ ᱚᱲᱟᱜ᱾ ᱯᱷᱟᱭᱱᱟᱞᱤ ᱡᱟᱶᱟᱭ ᱱᱩᱭ ᱫᱚ ᱵᱟᱞᱟ ᱥᱟᱠᱟ ᱚᱲᱟᱜ᱾ ᱵᱟᱞᱟ ᱥᱟᱠᱟ ᱚᱲᱟᱜ ᱠᱟᱱ ᱛᱤᱧᱟ᱾ ᱟᱞᱮᱭᱟᱜ ᱡᱟᱶᱟᱭ ᱚᱲᱟᱜ᱾ ᱦᱳᱭ᱾ ᱡᱟᱶᱟᱭ ᱚᱲᱟᱜ᱾ ᱟᱢᱟᱜ ᱦᱚᱸ ᱮᱠᱪᱩᱭᱮᱞᱤ ᱠᱟᱛᱷᱟ ᱨᱮᱫᱚ ᱠᱤᱱᱛᱩ ᱥᱮ ᱡᱟᱶᱟᱭ ᱚᱲᱟᱜ ᱫᱚ ᱵᱟᱝ ᱠᱟᱱ ᱛᱟᱢᱟ᱾ ᱦᱮᱸ? ᱦᱮᱸ᱾ ᱡᱩᱫᱤ ᱫᱤᱫᱤ ᱛᱟᱦᱮᱸ ᱠᱚᱜ ᱠᱮᱭᱟ, ᱫᱟᱫᱟ ᱵᱟᱫ ᱠᱟᱛᱮ ᱡᱩᱫᱤ, ᱟᱸᱡᱚᱢ ᱢᱮ, ᱫᱟᱫᱟ ᱵᱟᱫ ᱠᱟᱛᱮ ᱡᱩᱫᱤ ᱫᱤᱫᱤ ᱛᱟᱦᱮᱸ ᱠᱚᱜ ᱠᱮᱭᱟ, ᱛᱟᱦᱞᱮ ᱢᱟᱱᱮ ᱛᱟᱦᱞᱮ ᱡᱟᱶᱟᱭ ᱚᱲᱟᱜ ᱦᱩᱭ ᱠᱚᱜ ᱠᱮᱭᱟ᱾ ᱢᱟᱱᱮ ᱵᱮᱯᱟᱨ ᱴᱟᱜ ᱦᱩᱭᱩᱜ ᱠᱟᱱᱟ, ᱟᱢᱟᱜ ᱡᱟᱶᱟᱭ ᱚᱲᱟᱜ, ᱢᱟᱱᱮ ᱟᱢ ᱫᱚ ᱤᱧᱟᱹᱜ ᱡᱟᱶᱟᱭ ᱚᱲᱟᱜ᱾ ᱟᱢᱟᱜ ᱡᱟᱶᱟᱭ ᱚᱲᱟᱜ ᱢᱟᱱᱮ ᱠᱩᱰᱟᱹᱢ ᱡᱟᱶᱟᱭ ᱚᱲᱟᱜ᱾ ᱵᱟᱝ, ᱤᱧ ᱫᱚ ᱵᱟᱞᱟ ᱚᱲᱟᱜ᱾ ᱥᱮᱴᱮᱨ ᱠᱟᱱᱟᱞᱮ᱾ ᱤᱧ ᱫᱚ ᱵᱟᱞᱟ ᱚᱲᱟᱜ ᱠᱟᱱᱟ᱾ ᱨᱮᱯᱮᱡ ᱠᱟᱱᱟᱞᱮ, ᱨᱮᱯᱮᱡ᱾ ᱛᱟᱦᱞᱮ ᱜᱟᱹᱰᱭᱟᱹ ᱱᱚᱰᱮ ᱞᱮ ᱛᱩᱯᱩᱱ ᱛᱟᱦᱮᱸᱫ ᱟᱹᱰᱤ ᱥᱮᱫᱟᱭ ᱠᱷᱚᱱᱟᱜ, ᱠᱤᱱᱛᱩ ᱱᱮᱛᱟᱨ ᱫᱚ ᱠᱟᱹᱴᱤᱡ ᱫᱷᱟᱯᱟ ᱟᱠᱟᱱᱟ᱾ ᱱᱤᱛᱚᱜ ᱥᱟᱜᱮᱱ ᱥᱟᱜᱮᱱᱮ ᱧᱮᱞᱚᱜ ᱠᱟᱱᱟ, ᱠᱤᱱᱛᱩ ᱥᱟᱜᱮᱱ ᱠᱟᱱᱟᱭ ᱥᱮ ᱵᱟᱝ ᱵᱟᱹᱧ ᱵᱟᱲᱟᱭᱟ᱾ ᱳᱨᱮ ᱥᱟᱜᱮᱱ ᱮᱭ ᱵᱚᱴᱷᱮ ᱨᱮ᱾ ᱟᱨ ᱱᱚᱜᱼᱚᱭ ᱛᱚᱨᱟ ᱵᱚᱣᱢᱟ ᱠᱳᱛᱷᱟᱭ ᱨᱮ? ᱠᱚᱛᱷᱟ ᱵᱚᱞᱵᱮ ᱱᱟ ᱠᱤ ᱨᱮ? ᱵᱟᱵᱤᱱ ᱨᱚᱲᱟ ᱥᱮ ᱪᱮᱫ? ᱚᱱᱠᱟ, ᱚᱱᱠᱟ᱾ ᱢᱟᱥᱮ, ᱚᱱᱮ ᱡᱟ ᱠᱷᱤᱡᱩᱨ ᱫᱟᱨᱮ ᱵᱟᱝ ᱧᱮᱞᱚᱜ ᱠᱟᱱᱟ? ᱦᱳᱭ, ᱚᱱᱟ ᱫᱚ ᱤᱧ ᱢᱟᱢᱟ ᱟᱭᱳ ᱢᱮᱱᱟᱭᱟ᱾ ᱟᱨ ᱱᱚᱜᱼᱚᱭ ᱧᱮᱞ ᱯᱮ, ᱱᱚᱰᱮ ᱦᱚᱸ ᱢᱟᱱᱮ ᱠᱷᱟᱸᱡᱟᱝ ᱜᱮᱭᱟ᱾ ᱟᱥᱚᱞ ᱢᱟᱢᱟ ᱟᱭᱳ ᱢᱮᱛᱟᱜ ᱞᱮ ᱛᱟᱦᱮᱸᱫ ᱡᱮ ᱨᱟᱥᱛᱟ ᱫᱷᱟᱨᱮ ᱨᱮ ᱡᱟᱦᱟᱸ ᱛᱤᱥ ᱡᱩᱫᱤᱧ ᱜᱚᱡ ᱞᱮᱱᱠᱷᱟᱱ ᱡᱟᱭᱜᱟ ᱟᱹᱧ ᱯᱮ ᱨᱟᱥᱛᱟ ᱫᱷᱟᱨᱮ ᱨᱮᱜᱮ, ᱡᱟᱛᱮ ᱦᱤᱡᱩᱜ ᱥᱮᱱᱚᱜ ᱤᱧ ᱧᱮᱞ ᱯᱮ, ᱧᱮᱞ ᱵᱟᱲᱟ ᱢᱮ, ᱢᱟᱱᱮ ᱧᱮᱞ ᱧᱟᱢ ᱯᱮ ᱢᱟᱹᱧ᱾ ᱛᱚ ᱚᱱᱟ ᱦᱚᱛᱮᱡ ᱛᱮ, ᱢᱮᱱᱠᱷᱟᱱ ᱱᱤᱛᱚᱜ ᱫᱚ ᱱᱚᱝᱠᱟ ᱛᱮᱫᱚ ᱵᱟᱞᱮ ᱦᱤᱡᱩᱜ ᱥᱮᱱᱚᱜ ᱜᱮᱭᱟᱞᱮ᱾ ᱫᱟᱠᱟ ᱠᱚ ᱤᱥᱤᱱ ᱮᱫᱟ᱾ ᱟᱨ ᱱᱚᱜᱼᱚᱭ ᱛᱚᱨᱟ ᱟᱞᱮ ᱢᱟᱢᱟ ᱚᱲᱟᱜ ᱛᱟᱞᱮ, ᱟᱞᱮᱭᱟᱜ ᱵᱟᱲᱜᱮ ᱠᱟᱱ ᱛᱟᱞᱮᱭᱟ, ᱰᱷᱮᱸᱲᱚᱥ ᱦᱚᱸᱞᱮ ᱩᱛᱩ ᱠᱟᱫᱟ, ᱪᱟᱥ ᱠᱟᱫᱟᱞᱮ, ᱥᱚᱨᱤ᱾ ᱦᱮᱡ ᱠᱟᱛᱮ ᱜᱮ ᱫᱳᱞᱱᱟ ᱤᱧ ᱫᱷᱩᱨᱟᱹᱣ ᱮᱱᱟ ᱤᱧ ᱫᱚ, ᱟᱨ ᱯᱩᱨᱟᱹ ᱠᱚ ᱮᱜᱮᱨᱮᱫ ᱞᱮᱭᱟ ᱫᱮᱨᱤ ᱠᱟᱛᱮ ᱦᱮᱡ ᱦᱚᱛᱮᱡ ᱛᱮ᱾ ᱮ ᱠᱩᱴᱞᱩ, ᱮᱥᱮ ᱪᱟᱵᱟᱜ ᱠᱟᱱ ᱫᱚᱧ᱾ ᱢᱟ ᱛᱟᱹᱠᱤᱱ ᱦᱚᱸ ᱱᱤᱛᱚᱜ ᱜᱮᱠᱤᱱ ᱵᱚᱞᱚ ᱠᱟᱱᱟ ᱠᱤᱱ᱾ ᱱᱚᱜᱼᱚᱭ ᱦᱟᱱᱮ ᱛᱚᱨᱟ ᱤᱧ ᱡᱟᱶᱟᱭ, ᱮ ᱡᱟᱶᱟᱭ, ᱮ ᱜᱳ, ᱟᱸᱡᱚᱢᱮᱫᱟᱢ? ᱦᱮᱡ ᱮᱱᱟᱹᱧ᱾ ᱤᱥᱤᱱ ᱵᱟᱥᱟᱝ ᱨᱮ ᱫᱷᱩᱨᱟᱹᱣ ᱠᱟᱱᱟᱭ ᱟᱨ ᱨᱩᱥᱤᱠᱟ ᱠᱚᱲᱟ ᱠᱚᱠᱚ ᱦᱤᱡᱩᱜ ᱠᱟᱱᱟ ᱠᱚ ᱵᱟᱹᱭ ᱵᱟᱹᱭ ᱛᱮ᱾ ᱡᱚᱛᱚ ᱠᱚ ᱦᱤᱡᱩᱜ ᱠᱟᱱᱟ ᱠᱚ᱾ ᱚᱸᱰᱮ ᱫᱚ ᱤᱭᱟᱹ ᱛᱟᱹᱠᱤᱱ ᱫᱚ ᱞᱟᱦᱟ ᱛᱮᱠᱚ ᱥᱮᱴᱮᱨ ᱟᱠᱟᱱᱟ ᱠᱤᱱ, ᱫᱟᱫᱟ ᱛᱟᱠᱚ ᱫᱚ ᱡᱚᱛᱚ ᱞᱟᱦᱟ ᱛᱮᱠᱚ ᱥᱮᱴᱮᱨ ᱟᱠᱟᱱᱟ ᱠᱚ᱾ ᱮᱭ, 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 ᱵᱷᱟᱭ, ᱮᱭ, ᱤᱭᱟᱹ, ᱦᱤᱡᱩᱜ ᱢᱮ᱾ ᱪᱮᱫ ᱧᱩᱛᱩᱢ? ᱟᱵᱷᱮᱱ ᱥᱚᱨᱮᱱ᱾ ᱱᱟᱛᱮ ᱠᱷᱚᱡ ᱠᱟᱛᱷᱟ ᱞᱟᱹᱭ ᱢᱮ᱾ ᱟᱵᱷᱮᱱ ᱥᱚᱨᱮᱱ᱾ ᱠᱟᱨᱟᱢ ᱫᱚᱢ ᱫᱟᱲᱮᱭᱟᱜ ᱜᱮᱭᱟᱢ? ᱦᱮᱸ᱾ ᱟᱹᱰᱤ ᱡᱳᱨ? ᱛᱤᱱᱟᱹᱜ ᱯᱚᱭᱥᱟ ᱠᱚ ᱟᱠᱟᱣᱟᱢ ᱜᱮᱭᱟ? ᱰᱷᱮᱨ ᱜᱮ᱾ ᱮᱱᱛᱮ ᱥᱚᱧᱡᱚᱭ ᱫᱚ ᱟᱫᱚ ᱤᱭᱟᱹ ᱪᱮᱫ ᱠᱚ ᱞᱟᱹᱭᱟ, ᱦᱚᱧᱦᱟᱨ ᱚᱲᱟᱜ ᱦᱮᱡ ᱠᱟᱱ ᱛᱮ ᱯᱩᱨᱟᱹ ᱢᱟᱹᱞᱤᱠ ᱪᱟᱵᱟ ᱠᱟᱱ ᱫᱚᱭ᱾ ᱟᱨ ᱦᱚᱞᱟ ᱮᱛᱚ ᱥᱟᱺᱜᱤᱧ ᱛᱷᱟᱯᱟ ᱥᱟᱱᱟᱧ ᱠᱟᱱ ᱛᱟᱦᱮᱸᱫ ᱥᱮ᱾ ᱡᱚᱛᱚ ᱦᱚᱲ ᱜᱮ, ᱟᱫᱚ ᱦᱚᱞᱟ ᱫᱚ ᱫᱚᱢᱮ ᱨᱟᱹᱜᱤ ᱞᱮᱱᱟ ᱮᱠᱫᱚᱢ᱾ ᱥᱮᱴᱮᱨ ᱜᱮ ᱵᱟᱝ ᱥᱮᱴᱮᱨ ᱫᱟᱲᱮᱭᱟᱫᱟ᱾ ᱚᱠᱟ ᱨᱮ ᱛᱚᱯᱟ ᱥᱮᱴᱮᱨ ᱛᱮᱠᱚ ᱵᱚᱦᱚᱜ ᱠᱚ ᱛᱚᱯᱟ ᱠᱚᱣᱟ᱾ ᱵᱷᱟᱹᱜᱤ ᱛᱮᱫᱚ ᱵᱟᱝ, ᱦᱚᱯᱚᱱ ᱠᱟᱠᱟ ᱛᱟᱹᱠᱤᱱ ᱫᱚ ᱩᱛᱩ ᱜᱮᱫ ᱠᱤᱱ ᱫᱷᱩᱨᱟᱹᱣ ᱠᱟᱱᱟ ᱠᱤᱱ, ᱢᱟᱱᱮ ᱠᱚᱸᱰᱷᱟ ᱜᱮᱫ ᱠᱤᱱ ᱫᱷᱩᱨᱟᱹᱣ ᱠᱟᱱᱟ᱾ ᱛᱮᱦᱮᱧ ᱫᱚ ᱢᱟᱱᱮ ᱟᱞᱮ ᱜᱳᱯᱟᱞᱯᱩᱨ ᱨᱮ ᱡᱟᱦᱟᱸ ᱛᱤᱱᱟᱹᱜ ᱠᱟᱨᱟᱢ ᱫᱚᱱ ᱨᱩᱥᱤᱠᱟ ᱠᱚ ᱢᱮᱱᱟᱜ ᱠᱚᱣᱟ, ᱡᱚᱛᱚ ᱦᱚᱲ ᱱᱚᱰᱮ ᱜᱮᱠᱚ ᱡᱚᱢᱟᱠᱚ, ᱡᱮᱦᱮᱛᱩ ᱢᱟᱢᱟ ᱚᱲᱟᱜ ᱨᱮ ᱱᱚᱰᱮ ᱱᱮᱣᱛᱟ ᱠᱟᱛᱮ ᱠᱚ ᱟᱹᱜᱩ ᱠᱟᱜ ᱠᱚᱣᱟ ᱛᱚ᱾ ᱟᱨ ᱛᱷᱚᱲᱟᱧ ᱢᱤᱭᱩᱴ ᱠᱟᱫᱟ, ᱠᱟᱨᱚᱱ ᱚᱸᱰᱮ ᱡᱟᱦᱟᱸ ᱨᱮ ᱠᱟᱨᱟᱢ ᱫᱚᱱ ᱦᱩᱭᱩᱜ ᱠᱟᱱᱟ ᱥᱮ, ᱚᱸᱰᱮ ᱯᱨᱚᱪᱩᱨ ᱡᱳᱨ ᱛᱮ ᱢᱟᱭᱤᱠ ᱠᱚ ᱵᱟᱡᱟᱣ ᱛᱟᱦᱮᱸᱫ ᱠᱚ, ᱛᱚ ᱠᱚᱯᱤᱨᱟᱭᱤᱴ ᱵᱚᱛᱚᱨ ᱛᱤᱧ ᱢᱤᱭᱩᱴ ᱠᱟᱫᱟᱹᱧ᱾ ᱛᱚ ᱯᱚᱨᱮᱛᱮ ᱚᱱᱟᱛᱮ ᱵᱷᱚᱭᱮᱥ ᱤᱧ ᱞᱟᱜᱟᱣᱟᱜ ᱠᱟᱱᱟ᱾ ᱟᱨ ᱱᱚᱜᱼᱚᱭ ᱡᱚᱛᱚ ᱠᱚ ᱦᱮᱡ ᱥᱟᱢᱴᱟᱣ ᱠᱟᱱᱟ ᱠᱚ, ᱠᱤᱪᱷᱩ ᱫᱚ ᱵᱟᱲᱜᱮ ᱥᱮᱫ ᱨᱮ ᱢᱮᱱᱟᱜ ᱠᱚᱣᱟ, ᱠᱤᱪᱷᱩ ᱫᱚ ᱱᱚᱰᱮ᱾ ᱟᱯᱟᱦᱚᱱ ᱠᱟᱱᱟ ᱠᱤᱱ ᱱᱩᱠᱤᱱ ᱫᱚ᱾ ᱪᱮᱫ ᱮᱢ ᱠᱚᱭᱚᱜ ᱠᱟᱫᱟ? ᱛᱚᱞ ᱵᱟᱹᱜᱤ ᱛᱮ ᱛᱟᱲᱟᱛᱟᱲᱤ᱾ ᱟᱞᱮ ᱨᱮᱱ ᱱᱩᱭ ᱦᱚᱯᱚᱱ ᱦᱚᱯᱚᱱ ᱯᱷᱩᱪᱩᱯᱟᱨᱟ ᱠᱟᱨᱟᱢ ᱫᱚ ᱨᱩᱥᱤᱠᱟ ᱫᱚ ᱠᱟᱹᱴᱤᱡ ᱮ ᱯᱷᱮᱢᱟᱥ ᱧᱚᱜ ᱜᱮᱛᱟᱞᱮᱭᱟ, ᱠᱟᱨᱚᱱ ᱡᱟᱦᱟᱸ ᱨᱮᱜᱮ ᱪᱟᱞᱟᱜᱼᱟ ᱚᱸᱰᱮ ᱜᱮ ᱯᱨᱟᱭ 2 ᱛᱷᱮᱠᱮ 3 ᱦᱟᱡᱟᱨ ᱴᱟᱠᱟ ᱫᱚᱠᱚ ᱟᱸᱠᱟᱣᱟᱭ ᱠᱟᱱ ᱜᱮᱭᱟ ᱠᱚ᱾ ᱛᱚ ᱡᱟᱠ ᱜᱮ ᱢᱟᱢᱟ ᱚᱲᱟᱜ ᱨᱮᱫᱚ ᱠᱚ ᱱᱮᱣᱛᱟ ᱟᱹᱜᱩ ᱟᱠᱟᱫ ᱠᱚᱣᱟ ᱠᱚ᱾ ᱱᱤᱭᱟᱹ ᱵᱟᱨ ᱫᱚ ᱠᱚᱢᱯᱤᱴᱤᱥᱚᱱ ᱢᱟᱢᱟ ᱚᱲᱟᱜ ᱨᱮᱫᱚ ᱵᱟᱠᱚ ᱫᱚᱦᱚ ᱠᱟᱫᱟ᱾ ᱱᱩᱠᱩ ᱟᱨ ᱡᱟᱹᱱᱤᱡ ᱠᱷᱟᱱ ᱪᱷᱳᱴᱳ ᱨᱟᱸᱜᱟ ᱨᱮᱱ ᱢᱮᱱᱟᱜ ᱠᱚᱣᱟ᱾ ᱛᱚ ᱵᱟᱨ ᱫᱚᱞ ᱜᱮᱠᱚ ᱱᱮᱣᱛᱟ ᱟᱹᱜᱩ ᱟᱠᱟᱫ ᱠᱚᱣᱟ᱾ ᱟᱨ ᱪᱷᱳᱴᱳ ᱨᱟᱸᱜᱟ ᱨᱮᱱ ᱫᱚᱠᱚ ᱫᱚᱱ ᱫᱟᱠᱚ ᱟᱨ ᱩᱱᱠᱩ ᱠᱟᱠᱩ ᱛᱟᱠᱚ ᱫᱚᱠᱚ ᱥᱟᱹᱛᱟᱹᱜ ᱠᱟᱱᱟ ᱠᱚ ᱱᱤᱛᱚᱜ᱾ ᱟᱨ ᱢᱟ ᱛᱟᱹᱠᱤᱱ ᱫᱚ ᱫᱟᱠᱟ ᱠᱚᱠᱤᱱ ᱤᱥᱤᱱ ᱵᱟᱲᱟᱭ ᱫᱟᱠᱤᱱ᱾ ᱪᱮᱫ ᱭᱟ? ᱞᱟᱡᱟᱜ ᱠᱟᱱᱟᱢ? ᱟᱨ ᱥᱟᱹᱛᱟᱹᱜ ᱢᱮ ᱢᱟ᱾ ᱢᱟᱨᱟᱜ ᱯᱤᱧᱪᱟᱹᱨ ᱩᱠᱩᱨ ᱛᱟᱢ? ᱚᱱᱟ ᱫᱚ ᱟᱢᱟᱜ ᱠᱟᱱᱟ? ᱪᱮᱫ ᱠᱟᱢ ᱞᱟᱜᱟᱣᱟ? ᱢᱟᱥᱮ ᱞᱟᱜᱟᱣ ᱢᱮ᱾ ᱦᱮᱸ ᱵᱷᱟᱭ᱾ ᱟᱨ ᱛᱚᱞ ᱠᱟᱜ ᱟᱢ? ᱟᱨᱮᱢ ᱛᱚᱞ ᱠᱟᱜ ᱟᱢ? ᱦᱮᱸ ᱠᱚ? ᱟᱞᱮ ᱠᱚ ᱛᱟᱦᱮᱱ ᱛᱩᱞᱩᱡ ᱫᱚ ᱤᱧ ᱠᱟᱹᱠᱤ ᱛᱟᱠᱚ ᱴᱷᱮᱱ ᱜᱮ ᱥᱟᱡᱟᱜ ᱥᱟᱱᱟ ᱠᱟᱱᱟ ᱥᱮ ᱪᱮᱫ? ᱮ ᱜᱚ, ᱮ ᱢᱟ, ᱟᱨ ᱠᱟᱧᱪᱚᱱ ᱠᱚᱠᱚ ᱠᱚᱭᱚᱜᱮᱢ ᱥᱮ, ᱠᱟᱧᱪᱚᱱ ᱠᱚᱠᱚ ᱠᱚᱭᱚᱜᱮᱢ ᱥᱮ, ᱤᱧ ᱫᱚ ᱱᱚᱣᱟ ᱵᱮᱥ ᱵᱟᱹᱧ ᱟᱹᱭᱠᱟᱹᱣ ᱮᱫᱟ ᱠᱤᱱᱛᱩ᱾ ᱵᱟ, ᱵᱟ, ᱪᱮᱫ? ᱤᱧ ᱱᱚᱰᱮᱧ ᱦᱮᱡ ᱮᱱ ᱠᱷᱟᱱ ᱤᱧ ᱠᱟᱠᱩ ᱦᱚᱸᱭ ᱦᱮᱡ ᱮᱱᱟ᱾ ᱟᱢ ᱵᱟᱵᱟᱭ ᱩᱨᱩᱢ ᱢᱮ ᱱᱟᱥᱮ ᱱᱟᱥᱮ, ᱫᱚᱢᱮ ᱪᱮᱦᱨᱟ ᱫᱚ ᱵᱟᱝ᱾ ᱛᱤᱱᱟᱹᱜ ᱠᱤᱭᱩᱴ ᱮ ᱧᱮᱞᱚᱜ ᱠᱟᱱᱟ ᱥᱮ? ᱟᱹᱰᱤ ᱢᱚᱡᱽ ᱜᱮᱢ ᱧᱮᱞᱚᱜ ᱠᱟᱱᱟ ᱮᱵᱷᱮᱱ᱾ ᱡᱟᱦᱟᱱᱟᱜ ᱮᱢ ᱞᱟᱹᱭᱟ? ᱥᱮ ᱫᱚ ᱞᱟᱹᱭ ᱢᱮ᱾ ᱞᱟᱹᱭ ᱢᱮ, ᱤᱧ ᱫᱚ ᱠᱟᱨᱟᱢ ᱫᱚᱱᱤᱧ ᱦᱮᱡ ᱠᱟᱱᱟ᱾ ᱤᱧ ᱫᱚ ᱠᱟᱨᱟᱢ ᱫᱚᱱᱤᱧ ᱦᱮᱡ ᱠᱟᱱᱟ᱾ ᱯᱩᱥᱴᱟᱹ ᱥᱟᱺᱦᱤᱡ ᱞᱟᱹᱭ ᱢᱮ᱾ ᱤᱧ ᱫᱚ ᱠᱟᱨᱟᱢ ᱫᱚᱱᱤᱧ ᱦᱮᱡ ᱠᱟᱱᱟ᱾ ᱱᱤᱛᱚᱜ ᱞᱮ ᱮᱱᱮᱡ ᱞᱟᱹᱜᱤᱫ᱾ ᱛᱚ ᱟᱠᱷᱲᱟ ᱠᱚ ᱵᱚᱞᱚᱱ ᱞᱟᱹᱜᱤᱫ, ᱮᱱᱮᱡ ᱞᱟᱹᱜᱤᱫ, ᱟᱨ ᱪᱮᱫ ᱠᱚ ᱞᱟᱹᱭᱟ, ᱛᱤᱱᱟᱹᱜ ᱠᱤᱭᱩᱴ ᱠᱚ ᱧᱮᱞᱚᱜ ᱠᱟᱱᱟ, ᱛᱤᱱᱟᱹᱜ ᱪᱚᱨᱚᱠ ᱠᱚ ᱧᱮᱞᱚᱜ ᱠᱟᱱᱟ᱾ ᱧᱮᱞ ᱛᱟᱯᱮ, ᱮᱱᱮᱡ ᱡᱚᱠᱷᱚᱱ ᱫᱚ ᱟᱨᱚ ᱪᱚᱨᱚᱠ ᱠᱚ ᱧᱮᱞᱚᱜ ᱟᱠᱚ᱾ ᱟᱨ ᱟᱞᱮ ᱟᱹᱛᱩ ᱨᱮ ᱢᱟᱨᱟᱝ ᱦᱚᱲ ᱟᱨ ᱠᱟᱹᱴᱤᱡ ᱠᱚ ᱡᱚᱛᱚ ᱮᱠᱤ ᱜᱮᱠᱚ ᱮᱱᱮᱡ ᱟᱠᱚ᱾ ᱠᱟᱹᱴᱤᱡ ᱵᱚᱞᱮ ᱵᱷᱩᱞ ᱠᱚ ᱚᱱᱠᱟ ᱠᱳᱱᱳ ᱠᱟᱨᱚᱱ ᱵᱟᱹᱱᱩᱜᱼᱟ, ᱡᱚᱛᱚ ᱚᱱᱠᱟ ᱜᱮᱠᱚ ᱥᱮᱬᱟ ᱟᱠᱟᱫᱟ ᱠᱚ ᱮᱱᱮᱡ᱾ ᱱᱩᱭ ᱫᱚ ᱵᱤᱥᱩ ᱠᱟᱠᱩ ᱨᱮᱱ᱾ ᱱᱩᱭ ᱫᱚ ᱵᱤᱥᱩ ᱠᱟᱠᱩ ᱨᱮᱱ, ᱩᱱᱤ ᱫᱚ ᱱᱤᱠᱷᱤᱞ ᱠᱟᱠᱩ ᱨᱮᱱ᱾ ᱩᱱᱤ ᱫᱚ ᱱᱤᱠᱷᱤᱞ ᱨᱮᱱ᱾ ᱵᱟᱝ ᱠᱟᱱᱟᱭ, ᱦᱟᱱᱮ᱾ ᱱᱩᱭ ᱫᱚ ᱫᱩᱜᱟᱹ ᱠᱟᱠᱩ ᱨᱮᱱ᱾ ᱱᱩᱭ ᱫᱚ ᱫᱩᱜᱟᱹ ᱠᱟᱠᱩ ᱨᱮᱱ, ᱱᱩᱭ ᱫᱚ, ᱱᱩᱭ᱾ ᱵᱟᱡᱟᱜ ᱜᱮ ᱵᱟᱠᱷᱟᱱ ᱫᱚ᱾ ᱟᱪᱪᱷᱟ, ᱴᱷᱤᱠ ᱠᱟᱛᱮ ᱵᱚᱞᱮ᱾ ᱟᱞᱮ ᱵᱚᱛᱚᱨ ᱛᱮᱜᱮ ᱪᱮ ᱵᱚᱞᱚ ᱟᱠᱟᱱᱟ᱾ ᱦᱮᱸ, ᱞᱟᱹᱭ ᱢᱮ᱾ ᱪᱮ, ᱟᱞᱮ ᱫᱚ ᱫᱟᱜ ᱯᱮᱨᱮᱡ ᱞᱮ ᱦᱮᱡ ᱠᱟᱱᱟ᱾ ᱱᱚᱜᱼᱚᱭ ᱫᱟᱜ ᱞᱮ ᱯᱮᱨᱮᱡ ᱫᱟᱞᱮ᱾ ᱚᱱᱟ ᱞᱟᱹᱜᱤᱫ᱾ ᱟᱨ ᱱᱩᱭ ᱦᱟᱲᱟᱢ ᱫᱟᱫᱩ ᱛᱟᱞᱮ ᱫᱚ ᱥᱟᱨᱟᱫᱤᱱ ᱮ ᱯᱟᱸᱡᱟ ᱵᱟᱲᱟᱭᱮᱫ ᱞᱮᱭᱟ᱾ ᱞᱟᱹᱭ ᱫᱟᱭ ᱯᱟᱪᱮ ᱠᱚ ᱟᱫᱚᱜ ᱠᱟᱱ᱾ ᱟᱥᱚᱞᱮ ᱱᱚᱰᱮ ᱟᱹᱰᱤ ᱤᱭᱟᱝ ᱤᱭᱟᱝ ᱫᱟᱫᱩ ᱛᱟᱠᱚ ᱢᱮᱱᱟᱜ ᱠᱚᱣᱟ, ᱛᱚ ᱚᱠᱚᱭ ᱵᱚᱛᱚᱨ ᱢᱤᱫ ᱫᱷᱟᱣ ᱮᱱᱮᱡ ᱠᱷᱚᱱᱟᱜ ᱠᱚ ᱚᱰᱚᱠ ᱠᱟᱱᱟ ᱠᱚ ᱟᱨ ᱱᱤᱛᱚᱜ ᱫᱚ ᱫᱟᱠᱟ ᱠᱚ ᱡᱚᱢ ᱵᱟᱲᱟᱭ ᱫᱟᱠᱚ᱾ ᱫᱟᱠᱟ ᱡᱚᱢ ᱠᱟᱛᱮ ᱟᱨᱦᱚᱸ ᱮᱱᱮᱡ ᱠᱚ ᱪᱟᱞᱟᱜ ᱟᱠᱚ᱾ ᱟᱨ ᱡᱟᱦᱟᱸᱭ ᱠᱚ ᱦᱟᱺᱰᱤ, ᱩᱱᱠᱩ ᱫᱚ ᱦᱟᱺᱰᱤ ᱠᱚᱠᱚ ᱧᱩ ᱵᱟᱲᱟᱭ ᱫᱟᱠᱚ, ᱠᱟᱨᱚᱱ ᱠᱟᱨᱢᱟᱴᱤ ᱦᱟᱺᱰᱤ ᱠᱚᱠᱚ ᱟᱹᱜᱩ ᱦᱚᱴᱚ ᱠᱟᱫᱟ ᱠᱚ᱾ ᱟᱨ ᱥᱟᱹᱨᱤ ᱠᱟᱛᱷᱟ ᱞᱟᱹᱭ ᱫᱚ ᱢᱮᱱᱩ ᱨᱮ ᱚᱱᱠᱟ ᱪᱮᱫ ᱦᱚᱸ ᱵᱟᱹᱱᱩᱜᱼᱟ, ᱫᱟᱹᱞ ᱢᱮᱱᱟᱜᱼᱟ ᱟᱨ ᱟᱹᱞᱩ, ᱠᱚᱸᱰᱷᱟ ᱟᱨ ᱥᱚᱣᱟᱵᱤᱱ ᱟᱛᱮ ᱢᱤᱫᱴᱮᱱ ᱥᱚᱵᱽᱡᱤ ᱢᱮᱱᱟᱜᱼᱟ᱾ ᱟᱥᱚᱞᱮ ᱚᱱᱠᱟ ᱫᱚ ᱢᱟᱱᱮ ᱛᱳᱲᱡᱳᱲ ᱵᱟᱝ ᱦᱩᱭ ᱠᱟᱱᱟ ᱡᱮ ᱮᱠᱴᱩ ᱵᱷᱟᱜᱮ ᱢᱚᱱᱫᱚ ᱡᱚᱢ ᱦᱚᱪᱚ᱾ ᱛᱚ ᱨᱮᱸᱜᱮᱡ ᱨᱮ ᱩᱱᱠᱩ ᱪᱤᱠᱟᱹᱭᱟᱠᱚ, ᱚᱱᱟᱜᱮ ᱥᱳᱱᱟᱢᱩ ᱠᱟᱛᱮ ᱠᱚ ᱡᱚᱢ ᱠᱟᱜ ᱠᱟᱱᱟ ᱠᱚ ᱵᱮᱪᱟᱨᱟ᱾ ᱛᱟᱦᱟᱸᱭ ᱨᱮ ᱛᱟᱞᱮ ᱱᱟᱱᱟ ᱛᱟᱨᱱᱟ, ᱛᱟᱦᱟᱸᱭ ᱨᱮ ᱛᱟᱞᱮ ᱱᱟᱱᱟ ᱨᱮ ᱛᱟᱞᱮ ᱱᱟ, ᱳ ᱛᱟᱦᱟᱸᱭ ᱨᱮ ᱛᱟᱞᱮ ᱱᱟᱱᱟ ᱛᱟᱨᱱᱟ, ᱛᱟᱦᱟᱸᱭ ᱨᱮ ᱛᱟᱞᱮ ᱱᱟᱱᱟ᱾ ᱦᱚᱱᱩᱢᱟᱱ ᱱᱤᱞ ᱯᱚᱨᱵᱚᱛᱮ, ᱦᱚᱱᱩᱢᱟᱱ ᱱᱤᱞ ᱯᱚᱨᱵᱚᱛᱮ, ᱪᱤᱱᱤᱞᱟ ᱡᱚᱧᱡᱚᱨᱟ ᱡᱟᱹᱨᱤ ᱡᱟᱹᱛᱤ ᱨᱮ ᱠᱚᱱ ᱵᱟᱭ ᱯᱚᱨᱟᱝᱜᱟᱱᱮ᱾ ᱵᱟᱡᱤᱞᱚ ᱵᱷᱟᱭ ᱢᱚᱦᱟᱵᱤᱨ ᱞᱚᱠᱷᱚᱱ, ᱵᱟᱡᱤᱞᱚ ᱵᱷᱟᱭ ᱨᱟᱢ ᱨᱚᱜᱷᱩᱱᱟᱛᱷ ᱵᱤᱨ ᱦᱚᱱᱩᱢᱟᱱ, ᱳ ᱵᱟᱡᱤᱞᱚ ᱵᱷᱟᱭ ᱢᱚᱦᱟᱵᱤᱨ ᱞᱚᱠᱷᱚᱱ, ᱵᱟᱡᱤᱞᱚ ᱵᱷᱟᱭ ᱨᱟᱢ ᱨᱚᱜᱷᱩᱱᱟᱛᱷ ᱵᱤᱨ ᱦᱚᱱᱩᱢᱟᱱ᱾ ᱚᱠᱚᱭᱴᱟᱜ? ᱩᱱᱤ ᱦᱚᱯᱚᱱ ᱜᱤᱫᱽᱨᱟᱹ᱾ ᱚᱨᱮ ᱯᱮᱭᱟ᱾ ᱵᱟᱵᱟᱨᱮ, ᱵᱟᱵᱟᱨᱮ, ᱟᱵᱨᱮ ᱨᱮᱜᱮ ᱤᱫᱤᱭᱮᱫ ᱫᱚ᱾ ᱡᱟᱦᱟᱸᱭ ᱠᱚ ᱟᱹᱣᱨᱤ ᱯᱮ ᱵᱟᱵᱟᱜᱼᱟ, ᱩᱱᱠᱩ ᱠᱚ ᱥᱟᱵ ᱠᱚ᱾ ᱵᱟᱯᱫᱷᱚᱱ ᱠᱚ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱢᱟᱹᱡᱷᱤ ᱢᱚᱛᱚ ᱛᱮᱜᱮ ᱠᱟᱨᱟᱢ ᱜᱚᱸᱥᱟᱭ ᱫᱚ ᱟᱹᱜᱩ ᱞᱮᱫᱮᱭᱟ᱾ ᱟᱫᱚ ᱱᱤᱛᱚᱜ ᱫᱚ ᱥᱟᱸᱠ ᱨᱮᱱ, ᱥᱤᱠᱟᱹᱨ ᱨᱮᱱ, ᱢᱟᱞ ᱨᱮᱱ, ᱵᱟᱨᱦᱟ ᱨᱮᱱ, ᱥᱩᱱ ᱨᱮᱱ, ᱥᱳᱣᱟᱱᱤ ᱨᱮᱱ, ᱥᱟᱱᱟᱢ ᱠᱚᱜᱮ ᱵᱚᱱ ᱡᱟᱣᱨᱟ ᱟᱠᱟᱱᱟ᱾ ᱟᱫᱚ ᱱᱩᱭ ᱠᱟᱨᱟᱢ ᱜᱚᱸᱥᱟᱭ ᱫᱚ ᱥᱟᱱᱟᱢ ᱠᱚᱛᱮ ᱜᱮᱵᱚᱱ ᱵᱤᱫᱟᱹᱭᱮᱭᱟ᱾ ᱱᱤᱭᱟᱹᱜᱮ ᱟᱯᱮ ᱴᱷᱮᱱ ᱱᱮᱦᱚᱨᱤᱧ ᱫᱚᱦᱚ ᱠᱮᱫᱟ᱾ ᱛᱮᱦᱮᱧᱟᱜ ᱠᱟᱨᱟᱢ ᱫᱚ ᱪᱟᱵᱟᱣ ᱟᱠᱟᱱ ᱛᱟᱞᱮᱭᱟ ᱢᱟᱢᱟ ᱚᱲᱟᱜ ᱨᱮᱱᱟᱜ᱾ ᱟᱨ ᱱᱚᱜᱼᱚᱭ ᱠᱟᱨᱟᱢ ᱨᱩᱥᱤᱠᱟ ᱠᱚ ᱱᱚᱰᱮ ᱡᱚᱛᱚ ᱫᱟᱠᱟ ᱡᱚᱢ ᱠᱚ ᱫᱷᱩᱨᱟᱹᱣ ᱠᱟᱱᱟ ᱠᱚ᱾ ᱫᱩᱲᱩᱵ ᱨᱮᱱᱟᱜ ᱥᱴᱟᱭᱤᱞ ᱠᱚ ᱧᱮᱞ ᱛᱟᱠᱚ ᱯᱮ, ᱯᱩᱨᱟᱹ ᱮᱠᱫᱚᱢ ᱛᱮᱦᱮᱧ ᱥᱟᱨᱟ ᱫᱤᱱ ᱢᱟᱱ ᱵᱤᱱ ᱡᱚᱢ ᱛᱮᱠᱚ ᱤᱥᱤᱱ ᱵᱟᱥᱟᱝ ᱫᱟᱠᱚ, ᱵᱟᱝ ᱢᱟ ᱞᱟᱹᱭ ᱫᱟᱠᱚ, ᱢᱟᱱᱮ ᱤᱥᱤᱱ ᱵᱟᱥᱟᱝ ᱫᱚ ᱵᱟᱝ, ᱮᱱᱮᱡ ᱫᱟᱠᱚ, ᱥᱚᱨᱤ᱾ ᱮᱵᱷᱮᱱ ᱞᱟᱹᱭ ᱢᱮ, ᱮᱵᱷᱮᱱ ᱟᱡ ᱵᱟᱵᱟ ᱧᱩᱛᱩᱢ ᱞᱟᱹᱭ ᱢᱮ᱾ ᱦᱮᱸ, ᱩᱱᱤ ᱡᱟᱦᱟᱸᱭ, ᱩᱱᱤ ᱦᱚᱯᱚᱱ ᱨᱩᱥᱤᱠᱟ, ᱩᱱᱤ ᱨᱮᱱ ᱟᱯᱟᱛ ᱩᱱᱤ, ᱧᱮᱞᱛᱮ ᱵᱟᱭ ᱵᱩᱡᱩᱜ ᱠᱟᱱᱟ ᱩᱱᱤ ᱨᱮᱱ ᱟᱯᱟᱛ ᱩᱱᱤ ᱠᱟᱱᱟᱭ ᱢᱮᱱᱛᱮ᱾ ᱠᱷᱩᱵᱮᱭ, ᱢᱟᱱᱮ, ᱵᱤᱛᱤ ᱠᱤᱪᱷᱨᱤ ᱧᱮᱞᱚᱜ ᱠᱟᱱᱟ᱾ ᱟᱯᱟᱛ ᱫᱚ ᱞᱟᱦᱟᱨᱮ ᱟᱨ ᱜᱤᱫᱽᱨᱟᱹ ᱫᱚ ᱛᱟᱭᱱᱚᱢ ᱨᱮ᱾ ᱟᱹᱠᱤᱱᱟᱜ ᱜᱮ ᱠᱟᱨᱟᱢ ᱟᱠᱷᱲᱟ ᱫᱚ ᱟᱨᱠᱤ᱾ ᱟᱨ ᱱᱚᱜᱼᱚᱭ ᱱᱚᱜᱼᱚ ᱱᱟ ᱫᱷᱟᱨᱮ ᱢᱤᱫ ᱦᱚᱲ ᱢᱟᱹᱫᱟᱹᱲᱤᱭᱟᱹ᱾ ᱡᱟᱦᱟᱸᱭ ᱴᱟᱢᱟᱠ ᱠᱚ ᱨᱩᱭᱟ ᱩᱱᱠᱩ ᱫᱚ ᱴᱟᱢᱠᱤᱭᱟᱹ ᱠᱚ ᱢᱮᱛᱟ ᱠᱚᱣᱟ, ᱡᱟᱦᱟᱸᱭ ᱛᱩᱢᱫᱟᱜ ᱠᱚ ᱨᱩᱭᱟ ᱩᱱᱠᱩ ᱫᱚ ᱢᱟᱹᱫᱟᱹᱲᱤᱭᱟᱹ, ᱵᱟᱝ? ᱳᱭ ᱢᱤᱫᱴᱟᱝ ᱢᱟᱹᱫᱟᱹᱲᱤᱭᱟᱹ᱾ ᱟᱨ ᱟᱹᱠᱤᱱ ᱮᱭ ᱵᱤᱴᱤ, ᱵᱷᱚᱵᱤᱥᱥᱚᱛ ᱨᱮ ᱱᱩᱠᱤᱱ ᱪᱮᱫ ᱠᱤᱱ ᱪᱤᱠᱟᱹᱭᱟ, ᱚᱱᱟ ᱠᱟᱛᱷᱟ ᱞᱟᱹᱭ ᱟᱠᱚ ᱢᱮ᱾ ᱤᱧ ᱫᱚ ᱵᱟᱹᱧ ᱵᱟᱲᱟᱭᱟ᱾ ᱵᱟᱭ ᱵᱟᱲᱟᱭᱟ᱾ ᱤᱧ ᱫᱚ ᱪᱤᱠᱟᱹᱛᱤᱧ ᱵᱩᱡᱟ? ᱟᱞᱮᱭᱟᱜ ᱪᱮᱫ ᱦᱩᱭᱩᱜᱼᱟ? ᱟᱨ ᱱᱚᱜᱼᱚᱭ ᱛᱚᱨᱟ ᱞᱟᱦᱟ ᱨᱮ ᱱᱟᱪᱚᱱᱤᱭᱟᱹ ᱮᱵᱷᱮᱱ ᱥᱚᱨᱮᱱ, ᱢᱩᱪᱟᱹᱫ ᱨᱮ ᱱᱟᱪᱚᱱᱤᱭᱟᱹ, ᱡᱟᱦᱟᱸ ᱫᱚ ᱯᱚᱭᱥᱟ ᱠᱟᱛᱮ ᱠᱚ ᱯᱮᱨᱮᱡ ᱠᱟᱱᱟ ᱫᱤᱱ ᱦᱤᱞᱳᱜ᱾ ᱧᱟᱢᱚᱜᱼᱟ ᱵᱷᱟᱜᱽ᱾ ᱠᱤᱪᱷᱩ ᱫᱚᱠᱚ ᱪᱟᱞᱟᱜ ᱠᱟᱱᱟ ᱠᱚ ᱚᱲᱟᱜ᱾ ᱱᱩᱠᱩ ᱫᱚᱠᱚ ᱚᱲᱟᱜ ᱠᱚ ᱪᱟᱞᱟᱜ ᱠᱟᱱᱟ ᱠᱚ᱾ ᱱᱚᱜᱼᱚᱭ ᱟᱞᱮᱭᱟᱜ, ᱱᱚᱜᱼᱚᱭ ᱱᱚᱜᱼᱚ ᱱᱟ ᱱᱚᱣᱟ ᱤᱫᱤᱭᱮᱫᱟ, ᱱᱚᱜᱼᱚᱭ ᱢᱟ ᱞᱟᱹᱭᱫᱟ ᱱᱚᱣᱟ ᱦᱚᱸ ᱯᱟᱞᱮᱱ ᱟᱞᱮᱭᱟᱜ ᱠᱟᱱ ᱜᱮᱭᱟ᱾ ᱱᱚᱜᱼᱚᱭ᱾ ᱚᱠᱟᱴᱟᱜ ᱱᱚᱣᱟ? ᱤᱧ ᱠᱟᱠᱤ ᱡᱩᱫᱤ ᱵᱩᱡᱽ ᱢᱮᱭᱟᱭ ᱠᱟᱠᱩ᱾ ᱵᱟᱝ ᱢᱟᱹᱡᱷᱤ, ᱱᱚᱣᱟ ᱦᱚᱸ ᱠᱟᱱ ᱛᱟᱞᱮᱭᱟ ᱟᱞᱮᱭᱟᱜ ᱡᱟᱹᱱᱤᱡ᱾ ᱮ ᱠᱟᱠᱤ᱾ ᱢᱟᱹᱡᱷᱤ᱾ ᱮ ᱠᱟᱠᱤ᱾ ᱟᱞᱮᱭᱟᱜ ᱠᱟᱱ ᱜᱮᱭᱟ᱾ ᱟᱞᱮᱭᱟᱜ ᱠᱟᱱᱟ ᱛᱚ, ᱱᱚᱣᱟᱴᱟᱜ ᱱᱚᱣᱟ ᱥᱟᱶ ᱡᱚᱲ ᱠᱟᱱᱟ ᱥᱮ? ᱱᱚᱣᱟ ᱫᱚ ᱟᱞᱮᱭᱟᱜ ᱜᱮᱛᱚ, ᱤᱫᱤᱭ ᱫᱟᱞᱮ ᱛᱟᱦᱞᱮ᱾ ᱦᱮᱸ ᱛᱚ, ᱤᱫᱤᱭ ᱫᱟᱞᱮ᱾ ᱯᱟᱨᱢᱤᱥᱚᱱ ᱮᱢ ᱠᱟᱱᱟ, ᱤᱫᱤᱭ ᱯᱮ᱾ ᱛᱚ ᱯᱷᱟᱭᱱᱟᱞᱤ ᱡᱚᱛᱚ ᱦᱚᱲ ᱠᱚ ᱪᱟᱞᱟᱣ ᱪᱟᱵᱟᱣ ᱠᱟᱱᱟ, ᱚᱲᱟᱜ ᱮᱠᱫᱚᱢ ᱠᱷᱟᱹᱞᱤ᱾ ᱟᱨ ᱟᱞᱮ ᱞᱮ ᱫᱩᱲᱩᱵ ᱠᱟᱱᱟᱞᱮ ᱡᱚᱛᱚ ᱦᱚᱲ᱾ ᱱᱤᱛᱚᱜ ᱟᱞᱮ ᱦᱚᱸ ᱦᱟᱱᱛᱮ ᱱᱟᱛᱮ ᱞᱮ ᱪᱟᱞᱟᱜᱼᱟ, ᱫᱮᱠᱷᱤ ᱦᱚᱯᱚᱱ ᱠᱩᱲᱤ ᱫᱚ ᱪᱟᱞᱟᱜ ᱨᱮᱱᱟᱜ ᱠᱟᱛᱷᱟ᱾ ᱟᱨ ᱩᱱᱠᱩ ᱧᱮᱞ ᱠᱚᱯᱮ, ᱛᱟᱭᱚᱢ ᱨᱮᱠᱚ ᱦᱮᱡ ᱠᱟᱱᱟ᱾ ᱩᱱᱤ ᱫᱷᱟᱨᱮ ᱫᱚ ᱱᱩᱭ ᱫᱚ ᱮᱠᱫᱚᱢ ᱨᱩᱣᱟᱹ ᱧᱟᱢ ᱠᱟᱫᱮᱭᱟ ᱞᱟᱹᱭᱫᱟᱭ, ᱚᱱᱟᱛᱮ ᱱᱩᱭ ᱫᱚ ᱵᱟᱭ ᱫᱩᱲᱩᱵ ᱠᱟᱱᱟ ᱟᱞᱮ ᱥᱟᱞᱟᱜ ᱫᱚ᱾ ᱵᱩᱱᱩ, ᱵᱟᱢ ᱫᱩᱲᱩᱵ ᱠᱟᱱᱟ ᱥᱮ? ᱵᱩᱵᱩ ᱠᱟᱱᱟᱢ? ᱨᱩᱣᱟᱹᱜ ᱠᱟᱱᱟᱢ? ᱞᱟᱡ ᱦᱟᱹᱥᱩᱭᱮ ᱠᱟᱱᱟ᱾ ᱞᱟᱡ ᱫᱚ ᱵᱟᱝ, ᱱᱚᱸᱰᱮ᱾ ᱡᱟᱸᱜᱟ ᱠᱚ ᱦᱟᱹᱥᱩᱭᱮᱫ ᱢᱮᱭᱟ? ᱟᱪᱪᱷᱟ, ᱛᱚ ᱪᱚᱞᱚ, ᱯᱨᱚᱪᱩᱨ ᱞᱮ ᱮᱱᱡᱚᱭ ᱠᱮᱫᱟ᱾ ᱠᱤᱪᱷᱩ ᱠᱤᱪᱷᱩ ᱠᱞᱤᱯ ᱫᱚ ᱦᱚᱭᱛᱳ ᱠᱞᱟᱱᱛᱚ ᱪᱟᱵᱟ ᱟᱠᱟᱱᱟ, ᱟᱨ ᱠᱤᱪᱷᱩ ᱠᱞᱤᱯ ᱫᱚ ᱟᱞᱮ ᱦᱟᱛᱟᱣ ᱛᱩᱞᱟᱹᱣ ᱦᱚᱸ ᱵᱟᱹᱧ ᱛᱩᱞᱟᱹᱣ ᱠᱟᱫᱟᱹᱧ᱾ ᱛᱚ ᱴᱷᱤᱠ ᱜᱮᱭᱟ, ᱛᱟᱦᱞᱮ ᱪᱚᱞᱚ, ᱡᱚᱛᱚ ᱦᱚᱲ ᱢᱚᱡᱽ ᱛᱮ ᱛᱟᱦᱮᱱ ᱯᱮ, ᱱᱟᱯᱟᱭ ᱛᱮ ᱛᱟᱦᱮᱱ ᱯᱮ, ᱡᱚᱛᱚ ᱦᱚᱲ ᱥᱟᱹᱜᱩᱱ ᱡᱚᱦᱟᱨ ᱟᱨ ᱴᱟᱴᱟ᱾ ᱢᱟᱭᱟ, ᱴᱟᱴᱟᱭ ᱯᱮ᱾